ᱛᱮᱦᱮᱧ ᱫᱚ ᱱᱩᱭ ᱪᱷᱮᱸᱰᱟ ᱫᱚ ᱵᱟᱭ ᱦᱮᱡ ᱫᱟᱲᱮᱭᱟᱜᱼᱟ᱾ ᱢᱟᱱᱟ, ᱟᱹᱛᱩ ᱠᱚᱨᱮ ᱧᱟᱢᱤᱧᱟᱭ ᱚᱠᱟᱨᱮ, ᱠᱷᱟᱹᱞᱤ ᱚᱱᱟ ᱯᱩᱭᱥᱟᱹ ᱠᱟᱛᱷᱟ ᱜᱮ ᱢᱤᱛᱟᱹᱧᱟ, ᱠᱚᱭ ᱟᱹᱪᱩᱨᱤᱧᱟᱭ ᱜᱚᱴᱟ ᱜᱮ᱾ ᱚᱱᱟ ᱛᱮᱜᱮ ᱛᱚ ᱴᱟᱹᱴᱤ ᱢᱟ ᱠᱟᱴ ᱢᱟᱴᱤᱧ ᱛᱚᱞ ᱟᱠᱟᱫᱼᱟ, ᱦᱤᱡᱩᱜ ᱨᱮᱦᱚᱸ ᱵᱟᱭ ᱡᱷᱤᱡ ᱫᱟᱲᱮᱭᱟᱜᱼᱟ᱾ ᱚᱠᱟ ᱞᱮᱠᱟᱭ ᱵᱷᱟᱹᱵᱤᱧ ᱠᱟᱱ ᱛᱟᱦᱮᱱ ᱱᱩᱭ? ᱮᱱᱟ ᱩᱱᱤ ᱫᱚ ᱚᱠᱚᱭ? ᱮᱱᱟ ᱢᱟᱥᱮ, ᱪᱷᱮᱸᱰᱟᱜ ᱠᱟᱛᱷᱟ ᱞᱟᱹᱭ ᱞᱟᱹᱭ ᱛᱮᱜᱮ ᱪᱷᱮᱸᱰᱟ ᱜᱮ ᱦᱤᱡᱩᱜ ᱠᱟᱱᱟ᱾ ᱱᱤᱛᱚᱜ ᱪᱮᱫ ᱤᱧ ᱪᱤᱠᱟᱹᱭᱟ ᱢᱟᱥᱮ? ᱱᱚᱣᱟ ᱴᱟᱹᱴᱤ ᱠᱚ ᱦᱟᱸᱜ ᱡᱟᱦᱟᱸ ᱞᱮᱠᱟ ᱜᱮ ᱚᱱᱟ ᱵᱟᱵᱮᱨ ᱠᱚᱭ ᱚᱨ ᱤᱭᱟᱹᱭ ᱛᱤᱧ ᱛᱮ ᱦᱟᱸᱜ ᱵᱚᱞᱚᱱ ᱜᱮᱭᱟ ᱱᱩᱭ ᱫᱚ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱦᱟᱯᱮᱧ ᱩᱠᱩ ᱞᱮᱱ ᱜᱮ, ᱵᱟᱠᱷᱟᱱᱮ ᱦᱤᱡᱩᱜᱼᱟ ᱡᱩᱫᱤ ᱱᱩᱭ ᱫᱚ ᱯᱩᱭᱥᱟᱹ ᱠᱟᱛᱷᱟ ᱜᱮ ᱦᱟᱸᱜ ᱠᱚᱭᱤᱧᱟ᱾ ᱮᱱᱟ ᱪᱟᱵᱟ ᱠᱤᱫᱤᱧᱟ, ᱪᱟᱵᱟ ᱠᱤᱫᱤᱧᱟ᱾ ᱱᱩᱭ ᱪᱷᱮᱸᱰᱟ ᱢᱟ ᱠᱩᱫᱟᱹᱣ ᱟᱹᱜᱩ ᱠᱟᱹᱫᱤᱧ ᱫᱚ ᱤᱧ ᱜᱮ ᱢᱟᱥᱮ᱾ ᱪᱮᱫ ᱤᱧ ᱪᱤᱠᱟᱹᱭᱟ? ᱱᱚᱣᱟ ᱠᱚᱨᱮ ᱩᱠᱩ ᱨᱮᱦᱚᱸ ᱧᱮᱞ ᱧᱟᱢᱤᱧᱟ᱾ ᱚᱠᱟᱨᱤᱧ ᱩᱠᱩᱱᱟ ᱢᱟᱥᱮ? ᱟᱭᱰᱤᱭᱟ, ᱱᱚᱜᱼᱚ ᱱᱟ ᱜᱩᱨᱟᱹ ᱛᱟᱱᱟᱜ ᱨᱤᱧ ᱵᱚᱞᱚ ᱦᱟᱛᱟᱲᱚᱜᱼᱟ ᱦᱟᱯᱮ᱾ No, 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 no. ᱮ ᱵᱟᱯ ᱨᱮ, ᱦᱚᱯᱚᱱ ᱟᱭᱳ, ᱟᱹᱰᱤᱢ ᱪᱟᱞᱟᱠᱟ ᱵᱟ᱾ ᱱᱚᱰᱮ ᱴᱟᱹᱴᱤ ᱛᱚᱞ ᱦᱚᱴᱚ ᱠᱟᱛᱮᱱ ᱚᱲᱟᱜ ᱵᱷᱤᱛᱤᱨ ᱨᱮᱢ ᱵᱚᱞᱚ ᱵᱟᱭ ᱟᱠᱟᱱᱟ᱾ ᱤᱧ ᱫᱚ ᱚᱠᱟ ᱞᱮᱠᱟᱢ ᱢᱚᱱᱮ ᱠᱟᱹᱫᱤᱧ ᱛᱮ? ᱵᱚᱠᱟ ᱥᱮ ᱯᱟᱜᱽᱞᱟᱢ ᱢᱚᱱᱮ ᱠᱟᱹᱫᱤᱧᱟ? ᱪᱮᱫ ᱠᱷᱟᱹᱛᱤᱨ ᱱᱚᱜᱼᱚᱭ ᱱᱚᱣᱟ ᱴᱟᱸᱜᱟ ᱫᱚᱧ ᱟᱹᱜᱩ ᱠᱟᱜᱼᱟ? ᱱᱚᱜᱼᱚᱭ ᱱᱚᱣᱟ ᱴᱟᱸᱜᱟ ᱛᱮ ᱴᱟᱹᱴᱤ ᱦᱚᱸᱧ ᱢᱟᱜ ᱨᱟᱹᱯᱩᱫᱟ, ᱚᱱᱟ ᱥᱟᱞᱟᱜ ᱛᱮ ᱟᱢ ᱦᱚᱸᱧ ᱢᱟᱜ ᱟᱢᱟ᱾ ᱛᱤᱱᱟᱹᱜ ᱵᱷᱤᱛᱤᱨᱮᱢ ᱵᱚᱞᱚᱱ ᱠᱟᱱᱟ, ᱧᱮᱞᱮᱫ ᱢᱮᱭᱟ ᱞᱟᱝ ᱦᱟᱸᱜ᱾ ᱦᱚᱯᱚᱱ ᱟᱭᱳ, ᱚᱠᱟ ᱚᱲᱟᱜ ᱵᱷᱤᱛᱤᱨ ᱨᱮᱢ ᱵᱚᱞᱚ ᱵᱟᱭ ᱟᱠᱟᱱᱟ? ᱞᱚᱜᱚᱱ ᱚᱰᱚᱠᱚᱜ ᱢᱮ᱾ ᱛᱮᱦᱮᱧ ᱫᱚ ᱵᱟᱹᱧ ᱟᱲᱟᱜ ᱟᱢᱟ᱾ ᱱᱩᱭ ᱪᱷᱮᱸᱰᱟ, ᱱᱩᱭ ᱪᱷᱮᱸᱰᱟᱢ ᱨᱟᱹᱜᱤ ᱦᱚᱪᱚ ᱠᱟᱫᱮ ᱢᱟᱱᱮ ᱛᱮᱦᱮᱧ ᱫᱚ ᱵᱮᱥ ᱨᱮᱜᱮ ᱵᱟᱭ ᱛᱟᱦᱮᱸ ᱦᱚᱪᱚ ᱟᱢᱟ᱾ ᱤᱧᱟᱜ ᱠᱟᱛᱷᱟ ᱵᱟᱢ ᱟᱸᱡᱚᱢ ᱞᱮᱫᱼᱟ ᱛᱚ? ᱪᱮᱫ ᱤᱧ ᱪᱤᱠᱟᱹᱭᱮᱫ ᱢᱮᱭᱟ ᱱᱤᱛᱚᱜ ᱧᱮᱞ ᱢᱮ᱾ ᱵᱟᱢ ᱚᱰᱚᱠᱚᱜᱼᱟ ᱛᱚ? ᱵᱟᱢ ᱚᱰᱚᱠᱚᱜᱼᱟ ᱛᱚ? ᱵᱟᱯᱟᱨᱮ, ᱦᱚᱯᱚᱱ ᱟᱭᱳ ᱟᱹᱰᱤ ᱪᱟᱞᱟᱠᱟᱭ, ᱦᱚᱯᱚᱱ ᱟᱭᱳ ᱟᱹᱰᱤ ᱪᱟᱞᱟᱠᱟᱭ᱾ ᱠᱩᱞᱩᱯ ᱠᱟᱜᱼᱟᱭ ᱵᱟᱦᱨᱮ ᱠᱷᱚᱱ, ᱤᱱᱟᱹ ᱛᱟᱭᱚᱢ ᱵᱷᱤᱛᱤᱨ ᱨᱮ ᱵᱚᱞᱚ ᱟᱠᱟᱱᱟᱭ᱾ ᱡᱟᱦᱟᱸ ᱞᱮᱠᱟ ᱴᱟᱹᱴᱤ ᱛᱚᱞ ᱞᱮᱫᱼᱟᱭ, ᱛᱟᱨᱯᱚᱨᱮ ᱵᱷᱤᱛᱤᱨ ᱨᱮ ᱵᱚᱞᱚ ᱟᱠᱟᱱᱟᱭ, ᱚᱱᱠᱟ ᱜᱮ ᱱᱚᱣᱟ ᱠᱩᱞᱩᱯ ᱠᱟᱛᱮᱫ ᱵᱷᱤᱛᱤᱨ ᱨᱮ ᱵᱚᱞᱚ ᱟᱠᱟᱱᱟᱭ᱾ ᱴᱷᱤᱠ ᱜᱮᱭᱟ, ᱴᱷᱤᱠ ᱜᱮᱭᱟ, ᱡᱟᱦᱟᱱᱟᱜ ᱡᱤᱱᱤᱥ ᱜᱤᱧ ᱧᱟᱢᱟ, ᱵᱟᱹᱴᱤ ᱴᱟᱹᱴᱤᱭᱟᱹ ᱛᱷᱟᱹᱨᱤ ᱴᱷᱮᱡ ᱠᱷᱚᱡ ᱡᱷᱚᱛᱚᱱᱟᱜ ᱤᱧ ᱤᱫᱤᱭᱟ᱾ ᱚᱠᱟ ᱞᱮᱠᱟᱢ ᱢᱚᱱᱮ ᱠᱟᱹᱫᱤᱧ? ᱦᱚᱯᱚᱱ ᱟᱭᱳ, ᱟᱹᱰᱤ ᱡᱳᱨᱤᱧ ᱞᱚᱥ ᱠᱮᱫ ᱢᱮᱭᱟ ᱛᱮᱦᱮᱧ ᱫᱚ᱾ ᱡᱟᱦᱟᱸ ᱛᱤᱱᱟᱹᱜ ᱦᱩᱲᱩ ᱦᱮᱰᱮᱡ ᱠᱟᱛᱮ, ᱛᱟᱥᱮ ᱠᱟᱛᱮ ᱱᱚᱣᱟ ᱵᱩᱨᱟᱹ ᱨᱮᱢ ᱥᱟᱢᱵᱟᱣ ᱞᱮᱜᱼᱟ, ᱡᱷᱚᱛᱚ ᱦᱩᱲᱩᱧ ᱤᱫᱤ ᱪᱟᱵᱟᱭᱮᱫ ᱛᱟᱢᱟ ᱦᱟᱸᱜ᱾ ᱚᱠᱟ ᱞᱮᱠᱟᱢ ᱵᱷᱟᱹᱵᱤ ᱠᱟᱹᱫᱤᱧᱟ ᱦᱚᱯᱚᱱ ᱟᱭᱳ? ᱱᱤᱛᱮᱢ ᱴᱷᱤᱠᱟᱹᱭᱤᱧᱟ ᱚᱠᱟ ᱞᱮᱠᱟᱱ ᱦᱚᱲ ᱠᱟᱱᱟᱭ ᱱᱩᱭ ᱪᱷᱮᱸᱰᱟ ᱫᱚ? No, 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 no. ᱤᱥ, ᱤᱧ ᱜᱟᱹᱥᱤᱡ ᱜᱚᱫ ᱠᱮᱫ ᱫᱚ, ᱜᱟᱹᱥᱤᱡ ᱜᱚᱫ ᱠᱮᱫ ᱨᱮᱦᱚᱸᱧ ᱵᱟᱹᱧ ᱜᱚᱦᱚᱲ ᱫᱟᱲᱮᱭᱟᱜ ᱜᱮᱭᱟ, ᱩᱱᱟᱹᱜ ᱦᱟᱢᱟᱞᱟ᱾ ᱦᱟᱯᱮ, ᱫᱩᱥᱨᱟᱹᱧ ᱠᱩᱱᱛᱷᱟᱹᱣ ᱧᱚᱜ ᱞᱮᱱ ᱜᱮ, ᱯᱟᱞᱮᱧ ᱦᱤᱞᱟᱹᱣ ᱫᱟᱲᱮᱭᱟᱜᱼᱟ᱾ No, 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 no. ᱰᱟᱹᱝᱨᱤ ᱨᱟᱯᱟᱜ ᱪᱷᱟᱸᱰᱟ᱾ ᱤᱧ ᱜᱮ ᱩᱥᱩᱨ ᱠᱟᱜ ᱢᱮ, ᱵᱟᱢ ᱪᱟᱞᱟᱣ ᱫᱟᱲᱮᱭᱟᱜ ᱠᱟᱱᱟ, ᱤᱧ ᱫᱚ ᱛᱟᱦᱞᱮ ᱤᱧ ᱯᱟᱸᱡᱟᱢ ᱦᱮᱡ ᱟᱠᱟᱱᱟ ᱵᱟ? ᱚᱠᱟ ᱨᱮᱠᱚ ᱨᱚᱲ ᱠᱮᱜᱼᱟ? ᱚᱠᱟ ᱨᱮᱠᱚ ᱨᱚᱲ ᱠᱮᱜᱼᱟ? ᱦᱮᱸ? ᱪᱤᱞᱤᱢ ᱵᱷᱟᱹᱵᱤ ᱠᱟᱫᱤᱧᱟ ᱤᱧ ᱫᱚ, ᱦᱮᱸ? ᱪᱤᱞᱤᱢ ᱵᱷᱟᱹᱵᱤ ᱠᱟᱫᱤᱧᱟ ᱤᱧ ᱫᱚ? ᱦᱚᱯᱚᱱ ᱟᱭᱳ, ᱟᱢ ᱜᱮ ᱱᱚᱰᱮ ᱵᱩᱨᱟᱹ ᱨᱮᱫᱚᱢ ᱵᱚᱞᱚ ᱞᱮᱱᱟ? ᱟᱫᱚ ᱪᱤᱞᱤ ᱵᱚᱞᱚᱱᱟᱭ? ᱥᱮᱛᱟᱧ ᱟᱹᱜᱩᱭ ᱠᱮᱫᱮ, ᱥᱟᱢᱵᱟ ᱠᱚ ᱤᱧ᱾ ᱤᱥ, ᱵᱷᱟᱹᱜᱤ ᱦᱚᱯᱚᱱ ᱟᱭᱳ, ᱱᱚᱣᱟ ᱵᱩᱰᱤᱭᱟᱹ ᱛᱮ ᱵᱟᱹᱧ ᱠᱩᱴᱟᱹᱢ ᱞᱮᱫ ᱢᱮ ᱫᱚ, ᱟᱨ ᱵᱟᱝᱠᱷᱟᱱ ᱫᱚ ᱱᱚᱰᱮ ᱜᱤᱧ ᱜᱚᱡ ᱩᱛᱟᱹᱨ ᱠᱮᱢᱟ᱾ ᱟᱨᱮ, ᱟᱫᱚᱢ ᱜᱚᱡ ᱩᱛᱟᱹᱨ ᱠᱤᱧᱟ ᱦᱩᱱᱟᱹᱝ? ᱛᱚᱵᱮ, ᱟᱨ ᱱᱚᱰᱮ ᱦᱩᱲᱩ ᱵᱩᱨᱟᱹ ᱞᱮᱠᱟ ᱟᱫᱚᱢ ᱵᱚᱞᱚ ᱵᱟᱭ ᱟᱠᱟᱱᱟ ᱵᱟ? ᱤᱧ ᱞᱟᱹᱭ ᱪᱚ ᱚᱲᱟᱜ ᱵᱷᱤᱛᱤᱨ ᱨᱮᱢ ᱵᱚᱞᱚ ᱵᱟᱭ ᱟᱠᱟᱱᱟ᱾ ᱪᱤᱠᱟᱹᱛᱮᱢ ᱩᱰᱩᱠ ᱮᱱᱟ ᱦᱚᱯᱚᱱ ᱟᱭᱳ? ᱪᱤᱠᱟᱹᱛᱮᱧ ᱚᱰᱚᱠ ᱮᱱᱟ? ᱦᱳᱭ? ᱟᱢᱟᱜ ᱜᱟᱹᱥᱤᱡ ᱡᱮ ᱱᱚᱝᱠᱟ ᱰᱷᱟᱱ ᱰᱷᱟᱱᱮᱢ ᱜᱟᱹᱥᱤᱡᱮᱜᱼᱟ, ᱡᱟᱦᱟᱸ ᱛᱤᱱᱟᱹᱜ ᱥᱟᱺᱜᱤᱧ ᱨᱮ ᱛᱟᱦᱮᱸ ᱠᱚᱜ ᱨᱮᱦᱚᱸ ᱚᱰᱚᱠᱚᱜᱼᱟ᱾ ᱚᱰᱚᱠᱚᱜᱼᱟᱭ ᱥᱮ? ᱟᱫᱚ ᱡᱟᱦᱟᱸ ᱛᱤᱱᱟᱹᱜ ᱢᱩᱸᱡ ᱦᱚᱸ ᱵᱷᱩᱜᱟᱹᱜ ᱠᱷᱚᱱᱮ ᱚᱰᱚᱠᱚᱜᱼᱟ᱾ ᱡᱟᱦᱟᱸ ᱛᱤᱱᱟᱹᱜ ᱵᱷᱤᱛᱤᱨ ᱨᱮ ᱛᱟᱦᱮᱱ ᱨᱮᱦᱚᱸ ᱚᱰᱚᱠᱚᱜᱼᱟ᱾ ᱟᱫᱚ ᱟᱨ ᱛᱤᱥ ᱠᱷᱚᱱᱟᱜ ᱵᱟᱢ ᱤᱡ ᱠᱟᱜᱼᱟ ᱤᱭᱟᱹ ᱫᱚ, ᱪᱷᱮᱸᱰᱟ ᱫᱚ? ᱥᱟᱹᱨᱤ ᱠᱟᱛᱷᱟᱧ ᱞᱟᱹᱭᱟ ᱦᱚᱯᱚᱱ ᱟᱭᱳ, ᱯᱮ ᱫᱤᱱ ᱦᱩᱭᱱᱟ ᱵᱟᱹᱧ ᱤᱡ ᱠᱟᱜᱼᱟ᱾ ᱯᱮ ᱫᱤᱱ ᱦᱩᱭᱱᱟ, ᱵᱩᱡᱷᱟᱹᱣ ᱥᱮ? ᱯᱮ ᱫᱤᱱ ᱠᱟᱹᱴᱤᱡ ᱞᱟᱡ ᱠᱷᱟᱨᱟᱯ ᱜᱮᱛᱤᱧ ᱛᱮ, ᱟᱫᱚ ᱴᱷᱤᱠ ᱥᱟᱺᱦᱤᱡ ᱵᱟᱹᱧ ᱴᱟᱺᱰᱤᱭᱟ, ᱚᱱᱟ ᱠᱷᱟᱹᱛᱤᱨ ᱥᱴᱚᱠ ᱠᱟᱛᱮ ᱦᱮᱱᱟᱜ ᱠᱟᱜᱼᱟ᱾ ᱛᱮᱦᱮᱧ ᱯᱩᱨᱟᱹ ᱚᱱᱟ ᱜᱟᱹᱥᱤᱡ ᱯᱩᱨᱟᱹ ᱚᱱᱟ ᱨᱩᱥᱤᱭᱟᱹ ᱟᱨ ᱤᱭᱩᱠᱨᱮᱱ ᱨᱮᱠᱚ ᱛᱟᱯᱟᱢ ᱠᱟᱱ ᱫᱚ ᱵᱚᱢ ᱧᱩᱨᱮᱱ ᱞᱮᱠᱟ ᱯᱩᱨᱟᱹᱧ ᱜᱟᱹᱥᱤᱡ ᱩᱛᱟᱹᱨ ᱠᱮᱫᱟ᱾ ᱪᱷᱤ, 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 ᱞᱟᱡᱟᱣ ᱦᱚᱸ ᱵᱟᱢ ᱵᱩᱡᱷᱟᱹᱜᱼᱟ᱾ ᱵᱚᱛᱚᱨ ᱩᱛᱟᱹᱨ ᱮᱱᱟᱢ ᱵᱟ? ᱦᱚᱸ, ᱴᱷᱤᱠ ᱜᱮᱭᱟ, ᱦᱚᱯᱚᱱ ᱟᱭᱳ, ᱯᱚᱭᱮᱱᱴ ᱛᱮᱞᱟᱝ ᱦᱮᱡ ᱞᱮᱱ ᱜᱮ᱾ ᱡᱟᱦᱟᱸ ᱟᱠᱟᱱ ᱜᱮ, ᱚᱱᱟ ᱫᱚ ᱴᱷᱤᱠ ᱜᱮᱭᱟ, ᱱᱤᱛ ᱢᱟᱧ ᱧᱟᱢ ᱠᱮᱫ ᱢᱮᱭᱟ᱾ ᱱᱤᱛ ᱫᱚ ᱦᱚᱯᱚᱱ ᱟᱭᱳ, ᱱᱚᱜᱼᱚᱭ ᱱᱚᱣᱟ ᱴᱟᱸᱜᱟᱧ ᱟᱹᱜᱩ ᱠᱟᱜᱼᱟ ᱟᱢ ᱵᱟᱠᱷᱨᱟ ᱜᱮ᱾ ᱡᱩᱫᱤ ᱯᱩᱭᱥᱟᱹ ᱵᱟᱢ ᱧᱟᱢᱟ, ᱥᱟᱦᱟᱱᱮᱢ ᱢᱟᱜ ᱦᱚᱴᱚᱧᱟ᱾ ᱥᱟᱦᱟᱱ ᱦᱚᱯᱚᱱ ᱟᱭᱳ, ᱪᱮᱫ ᱮᱢ ᱵᱷᱟᱹᱵᱤᱭᱮᱜᱼᱟ? ᱯᱩᱭᱥᱟᱹ ᱞᱚᱜᱚᱱ ᱵᱟᱹᱠᱤ ᱯᱩᱭᱥᱟᱹ ᱤᱢᱟᱹᱧ ᱢᱮ, ᱵᱟᱠᱷᱟᱡ ᱱᱚᱣᱟ ᱛᱮᱞᱟᱝ ᱢᱟᱜ ᱢᱮᱭᱟ, ᱚᱠᱟ ᱞᱮᱠᱟᱢ ᱵᱩᱡᱷᱟᱹᱣᱟ? ᱮ ᱵᱟᱹᱵᱩ ᱪᱷᱮᱸᱰᱟ, ᱦᱮᱸ᱾ ᱵᱟᱲᱟᱭ ᱠᱮᱜᱼᱟᱢ? ᱦᱮᱸ᱾ ᱚᱱᱮ ᱯᱩᱭᱥᱟᱹᱧ ᱫᱚᱦᱚ ᱞᱮᱜᱼᱟ, ᱦᱚᱞᱟ ᱜᱮ ᱯᱟᱨᱟᱧ ᱠᱷᱚᱨᱪᱚ ᱟᱠᱟᱜᱼᱟ᱾ ᱠᱷᱚᱨᱪᱟ ᱠᱮᱜᱼᱟᱢ? ᱦᱮᱸ᱾ ᱠᱷᱚᱨᱪᱟ ᱠᱮᱜᱼᱟᱢ? ᱢᱟᱱᱮ ᱚᱲᱟᱜ ᱨᱮ ᱤᱭᱟᱹ ᱯᱚᱱᱤ ᱯᱚᱨᱤᱵᱟᱨ ᱠᱚ ᱵᱟᱭ ᱛᱟᱦᱮᱸ ᱠᱟᱱ ᱛᱤᱧᱟ᱾ ᱠᱷᱚᱨᱪᱟ ᱠᱮᱜᱼᱟᱢ? ᱦᱳᱭ᱾ ᱠᱷᱚᱨᱪᱟ ᱠᱮᱜᱼᱟᱢ? ᱴᱷᱤᱠ ᱜᱮᱭᱟ, ᱴᱷᱤᱠ ᱜᱮᱭᱟ, ᱠᱷᱚᱨᱪᱟᱭ ᱢᱮ᱾ ᱴᱷᱤᱠ ᱜᱮᱭᱟ, ᱠᱷᱚᱨᱪᱟᱭ ᱢᱮ᱾ ᱟᱨ ᱪᱮᱫ ᱠᱚ ᱱᱚᱰᱮᱧ ᱧᱟᱢᱮᱜᱼᱟ, ᱡᱚᱛᱚᱧ ᱤᱫᱤ ᱪᱟᱵᱟ᱾ ᱮ ᱦᱮ ᱦᱮ, ᱪᱮᱫ ᱠᱚᱢ ᱤᱫᱤ ᱛᱤᱧ ᱞᱟᱜᱟᱫ ᱟᱢ ᱪᱷᱮᱸᱰᱟ ᱫᱚ? ᱱᱚᱣᱟ ᱥᱟᱦᱟᱱ ᱠᱚ ᱡᱷᱚᱛᱚᱧ ᱤᱫᱤ ᱪᱟᱵᱟᱭᱟ᱾ ᱦᱮᱸ, ᱦᱮᱸ᱾ ᱱᱚᱣᱟ ᱥᱟᱦᱟᱱ ᱠᱚ ᱡᱷᱚᱛᱚᱧ ᱤᱫᱤ ᱪᱟᱵᱟᱭᱟ᱾ ᱫᱚᱦᱚᱭ ᱛᱤᱧ ᱢᱮ, ᱫᱚᱦᱚᱭ ᱛᱤᱧ ᱢᱮ ᱱᱤᱛᱚᱜ᱾ ᱦᱮᱸ? ᱫᱚᱦᱚᱭ ᱛᱤᱧ ᱢᱮ, ᱦᱮᱸ? ᱫᱚᱦᱚᱭ ᱛᱤᱧ ᱢᱮ᱾ ᱵᱟᱝ, ᱦᱚᱯᱚᱱ ᱟᱭᱳ, ᱟᱲᱟᱜ ᱢᱮ᱾ ᱤᱧ ᱛᱤᱱᱟᱹᱜ ᱠᱚᱥᱴᱚ ᱛᱮ ᱵᱤᱨ ᱠᱷᱚᱱᱤᱧ ᱫᱤᱯᱤᱞ ᱟᱹᱜᱩ ᱠᱟᱜ, ᱫᱚᱦᱚᱭ ᱛᱤᱧ ᱢᱮ᱾ ᱵᱟᱢ ᱤᱫᱤ ᱦᱚᱪᱚᱧᱟ? ᱪᱮᱫᱟᱜ ᱤᱧ ᱤᱫᱤ ᱦᱚᱪᱚᱭᱟᱢᱟ? ᱦᱮᱸ? ᱪᱮᱫᱟᱜ ᱤᱧ ᱤᱫᱤ ᱦᱚᱪᱚᱭᱟᱢᱟ? ᱵᱟᱢ ᱤᱫᱤ ᱦᱚᱪᱚᱧᱟ? ᱵᱟᱹᱧ ᱤᱫᱤ ᱦᱚᱪᱚᱭᱟᱢᱟ᱾ ᱪᱮᱫ ᱦᱚᱸ ᱵᱟᱢ ᱤᱫᱤ ᱦᱚᱪᱚᱧᱟ? ᱪᱮᱫ ᱦᱚᱸ ᱵᱟᱹᱧ ᱤᱫᱤ ᱦᱚᱪᱚᱭᱟᱢᱟ᱾ ᱢᱤᱫᱴᱤᱡ ᱜᱟᱱ ᱥᱟᱦᱟᱱ ᱡᱚᱴᱮᱫ ᱛᱤᱧ ᱢᱮᱥᱮ᱾ ᱱᱚᱣᱟᱧ ᱡᱚᱴᱮᱫ ᱠᱮᱜᱼᱟ᱾ ᱡᱚᱴᱮᱫ ᱛᱤᱧᱟᱢ? ᱮᱢᱟ ᱢᱟᱞᱟᱝ ᱵᱷᱟᱫᱨᱟ ᱵᱟᱹᱵᱩ᱾ ᱛᱚᱵᱮ ᱯᱚᱭᱥᱟ ᱮᱢ ᱠᱟᱜ ᱛᱤᱧ ᱢᱮ᱾ ᱯᱚᱭᱥᱟᱧ ᱢᱮᱛᱟᱜ ᱢᱮᱭᱟ, ᱠᱷᱚᱨᱪᱟ ᱪᱟᱵᱟ ᱟᱠᱟᱫ, ᱚᱱᱟ ᱵᱟᱢ ᱴᱷᱤᱠᱟᱹ ᱫᱟᱲᱮᱭᱟᱜ ᱠᱟᱱᱟ᱾ ᱟᱢ ᱫᱚ ᱱᱚᱝᱠᱟ ᱛᱮᱫᱚ ᱵᱟᱢ ᱢᱟᱱᱟᱜ ᱜᱮᱭᱟ ᱦᱚᱯᱚᱱ ᱟᱭᱳ᱾ Oh no! ᱵᱟᱢ ᱴᱷᱤᱠᱟᱹ ᱠᱟᱫᱤᱧᱟ ᱤᱧ ᱚᱠᱟ ᱞᱮᱠᱟᱱ ᱦᱚᱲ ᱠᱟᱹᱱᱟᱹᱧ᱾ ᱟᱞᱚᱢ ᱯᱟᱲᱟᱜ ᱵᱟᱲᱟᱭ ᱛᱤᱧᱟ, ᱥᱟᱦᱟᱱᱤᱧ ᱢᱮᱛᱟᱢ ᱠᱟᱱᱟ᱾ ᱥᱟᱦᱟᱱ? ᱥᱟᱦᱟᱱᱤᱧ ᱯᱟᱲᱟᱜ ᱞᱟᱹᱜᱤᱫ? ᱟᱫᱚ? ᱟᱢᱤᱧ ᱠᱩᱴᱟᱹᱢ ᱢᱮ ᱞᱟᱹᱜᱤᱫ᱾ ᱤᱧ? ᱛᱚᱵᱮ? ᱚᱠᱟ ᱞᱮᱠᱟᱢ ᱢᱚᱱᱮ ᱠᱤᱫᱤᱧᱟ? ᱱᱚᱰᱮ ᱠᱩᱴᱟᱹᱢ ᱜᱚᱡ ᱠᱟᱛᱮᱧ ᱥᱮᱱᱚᱜᱼᱟ᱾ ᱤᱧᱮᱢ ᱠᱩᱴᱟᱹᱢ ᱜᱚᱡ ᱤᱧᱟ? ᱟᱢᱤᱧ ᱠᱩᱴᱟᱹᱢ ᱢᱮᱭᱟ, ᱱᱤᱛ ᱜᱤᱧ ᱠᱩᱴᱟᱹᱢ ᱢᱮᱭᱟ᱾ No, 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 no. Oh no! ᱦᱟᱯᱮ, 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 ᱦᱚᱯᱚᱱ ᱮ, ᱟᱪᱪᱷᱟ, ᱢᱟᱜ ᱩᱛᱟᱹᱨᱤᱧᱟᱢ ᱥᱮ? ᱟᱫᱚ ᱵᱟᱹᱧ ᱢᱟᱜ ᱟᱢᱟ᱾ ᱦᱮᱸ? ᱟᱫᱚ ᱵᱟᱹᱧ ᱢᱟᱜ ᱟᱢᱟ᱾ ᱥᱮᱢ ᱠᱩᱴᱟᱹᱢᱤᱧᱟ? ᱠᱩᱴᱟᱹᱢ ᱢᱤᱭᱟᱹᱧ, ᱢᱟᱜ ᱢᱤᱭᱟᱹᱧ, ᱡᱟᱦᱟᱸ ᱠᱮᱫ ᱢᱮᱜᱮ᱾ Oh no! ᱦᱟᱯᱮ, ᱦᱟᱯᱮ, ᱦᱚᱯᱚᱱ ᱮ, ᱦᱟᱯᱮ᱾ ᱨᱟᱹᱜᱤ ᱩᱛᱟᱹᱨᱮᱱ ᱛᱮ? ᱟᱫᱚ ᱵᱟᱹᱧ ᱨᱟᱹᱜᱤᱜᱼᱟ᱾ ᱱᱚᱣᱟ ᱫᱚ ᱦᱚᱯᱚᱱ ᱮ ᱪᱮᱫ ᱨᱩᱯ ᱛᱟᱢ? ᱪᱮᱫ ᱨᱩᱯ ᱛᱤᱧ? ᱦᱮᱸ? ᱫᱩᱨᱜᱟᱹ ᱨᱩᱯ᱾ ᱫᱩᱨᱜᱟᱹ ᱨᱩᱯ? ᱦᱳᱭ᱾ ᱚᱱᱮ ᱫᱩᱨᱜᱟᱹ ᱵᱩᱲᱦᱤ ᱛᱚ ᱟᱵᱚ ᱟᱹᱛᱩ ᱨᱤᱱᱤᱡ? ᱫᱩᱨᱜᱟᱹ ᱵᱩᱲᱦᱤ ᱠᱚᱫᱚ ᱵᱟᱝᱟ᱾ ᱟᱫᱚ? ᱩᱱᱤ ᱜᱮ, ᱤᱭᱟᱹ, ᱫᱮᱵᱤ ᱫᱩᱨᱜᱟᱹ? ᱫᱮᱵᱤ ᱫᱩᱨᱜᱟᱹ᱾ ᱚ ᱦᱚᱸ, ᱩᱱᱤ ᱵᱚᱸᱜᱟ ᱵᱟ? ᱦᱳᱭ᱾ ᱟᱪᱪᱷᱟ, ᱤᱧ ᱫᱚ ᱛᱚᱵᱮ ᱚᱠᱚᱭ? ᱟᱢ ᱫᱚ ᱩᱱᱤ ᱫᱩᱨᱜᱟᱹ ᱵᱩᱲᱦᱤ ᱜᱚᱡ ᱞᱮᱫᱮ ᱫᱚᱭ᱾ Oh no! ᱜᱚᱡ ᱞᱮᱫᱮ ᱫᱚᱭ ᱢᱚᱦᱤᱥᱟᱥᱩᱨ? ᱦᱳᱭ, ᱩᱱᱤ, ᱩᱱᱤ ᱜᱮ᱾ ᱦᱟᱯᱮ, ᱦᱟᱯᱮ, ᱦᱟᱯᱮ᱾ ᱤᱧ ᱫᱚ ᱢᱚᱦᱤᱥᱟᱥᱩᱨ, ᱟᱢ ᱫᱚ ᱫᱮᱵᱤ ᱫᱩᱨᱜᱟᱹ᱾ ᱫᱩᱨᱜᱟᱹ᱾ ᱦᱮᱸ, ᱟᱫᱚᱢ ᱠᱩᱴᱟᱹᱢᱤᱧᱟ ᱵᱟ? ᱠᱩᱴᱟᱹᱢᱤᱧ᱾ ᱦᱚᱯᱚᱱ ᱟᱭᱳ, ᱤᱧ ᱫᱚ ᱠᱷᱟᱹᱞᱤ ᱜᱮᱧ ᱦᱮᱡ ᱞᱮᱱᱟ, ᱵᱩᱡᱷᱟᱹᱣ᱾ ᱠᱷᱟᱹᱞᱤ ᱜᱮ? ᱦᱳᱭ᱾ ᱟᱫᱚ ᱚᱱᱟ ᱵᱟᱢ ᱞᱟᱹᱭᱟ, ᱦᱮᱱᱟᱝ ᱠᱷᱚᱱ ᱠᱷᱟᱹᱞᱤ ᱜᱮᱢ ᱦᱮᱡ ᱠᱟᱱᱟ᱾ ᱦᱚᱯᱚᱱ ᱟᱭᱳ, ᱠᱷᱟᱹᱞᱤ ᱜᱤᱧ ᱦᱮᱡ ᱞᱮᱱᱟ, ᱫᱟᱬᱟ ᱵᱟᱲᱟ ᱜᱮ ᱵᱩᱡᱷᱟᱹᱣ᱾ ᱯᱩᱭᱥᱟᱹᱢ ᱠᱚᱭᱤᱧᱟ ᱯᱟᱪᱮ? ᱵᱟᱝ, ᱵᱟᱝ, ᱦᱚᱯᱚᱱ ᱟᱭᱳ, ᱯᱩᱭᱥᱟᱹ ᱠᱚᱠᱚᱭ ᱫᱚ ᱵᱟᱝ᱾ ᱤᱧ ᱫᱚ ᱦᱚᱯᱚᱱ ᱟᱭᱳ ᱯᱩᱭᱥᱟᱹ ᱠᱚᱠᱚᱭ ᱫᱚ ᱵᱟᱹᱧ ᱦᱮᱡᱼᱟ᱾ ᱢᱮᱨᱚᱢ ᱢᱤᱫᱴᱟᱝ ᱮ ᱟᱫ ᱟᱠᱟᱱ ᱛᱟᱞᱮᱭᱟ, ᱵᱩᱡᱷᱟᱹᱣ? ᱟᱪᱪᱷᱟ᱾ ᱢᱮᱨᱚᱢ ᱯᱟᱱᱛᱮ ᱜᱤᱧ ᱦᱮᱡ ᱞᱮᱱᱟ᱾ ᱟᱫᱚ ᱟᱢᱤᱧ ᱧᱮᱞ ᱠᱮᱫ ᱢᱮᱛᱮ ᱠᱟᱹᱴᱤᱡ ᱱᱚᱰᱮᱧ ᱵᱚᱞᱚᱭᱮᱱ ᱛᱮᱧ ᱩᱨᱤ ᱵᱟᱲᱟᱭᱮᱫ ᱛᱟᱦᱮᱸᱜᱼᱟ, ᱵᱩᱡᱷᱟᱹᱣ? ᱩᱨᱤ ᱵᱟᱲᱟᱭᱮᱫ ᱛᱟᱦᱮᱸᱜᱼᱟ ᱵᱟᱝ? ᱦᱳᱭ᱾ ᱟᱨ ᱥᱟᱦᱟᱱᱮᱢ ᱤᱫᱤ ᱛᱤᱧᱟ, ᱥᱟᱦᱟᱱ? ᱵᱟᱝᱟ ᱦᱚᱯᱚᱱ ᱟᱭᱳ, ᱟᱢᱟᱜ ᱥᱟᱦᱟᱱ ᱠᱟᱱ ᱫᱚ᱾ ᱤᱧᱟᱹᱜ ᱥᱟᱦᱟᱱ ᱜᱮ᱾ ᱤᱧ ᱫᱚ ᱪᱮᱫᱟᱜ ᱤᱧ ᱤᱫᱤᱭᱟ? ᱦᱮᱸ᱾ ᱵᱟᱹᱧ ᱤᱫᱤᱭᱟ ᱦᱚᱯᱚᱱ ᱟᱭᱳ᱾ ᱦᱚᱯᱚᱱ ᱟᱭᱳ, ᱢᱟ ᱛᱚᱵᱮ, ᱦᱮᱸ? ᱟᱨ ᱢᱤᱫ ᱫᱤᱱ ᱜᱟᱱ ᱯᱩᱭᱥᱟᱹᱢ ᱠᱚᱭᱤᱧᱟ? ᱵᱟᱝᱟ ᱦᱚᱯᱚᱱ ᱟᱭᱳ, ᱵᱟᱹᱧ ᱠᱟᱹᱢᱤᱭᱟ, ᱵᱟᱹᱧ ᱠᱟᱹᱢᱤ ᱠᱟᱜᱼᱟ ᱦᱚᱯᱚᱱ ᱟᱭᱳ, ᱟᱯᱮ ᱚᱲᱟᱜ ᱨᱮ ᱵᱟᱹᱧ ᱠᱟᱹᱢᱤ ᱠᱟᱜᱼᱟ, ᱦᱤᱲᱤᱧ ᱠᱮᱜ ᱟᱹᱧ᱾ ᱡᱚᱛᱚ ᱦᱤᱲᱤᱧ ᱪᱟᱵᱟᱭ ᱢᱮ᱾ ᱟᱨ ᱛᱮᱦᱮᱧ ᱫᱚ ᱯᱩᱭᱥᱟᱹ ᱜᱮ ᱟᱞᱚᱢ ᱠᱚᱭᱤᱧᱟ᱾ ᱵᱟᱝᱟ, ᱵᱟᱝᱟ᱾ ᱪᱟᱞᱟᱜ ᱢᱮ ᱫᱩ᱾ ᱚᱱᱟ ᱵᱩᱰᱤᱭᱟᱹ ᱴᱟᱸᱜᱟ᱾ ᱵᱩᱰᱤᱭᱟᱹᱢ ᱤᱫᱤ ᱛᱟᱨᱟᱭᱟ? ᱵᱟᱝᱟ ᱦᱚᱯᱚᱱ ᱟᱭᱳ, ᱛᱟᱦᱮᱱ, ᱛᱟᱦᱮᱱ᱾ ᱱᱚᱣᱟ ᱵᱩᱰᱤᱭᱟᱹ ᱫᱚᱦᱚ ᱠᱟᱜ ᱢᱮ, ᱵᱟᱹᱧ ᱫᱚᱨᱠᱟᱨᱟᱜᱼᱟ᱾ ᱟᱨ ᱢᱤᱫᱴᱟᱝ ᱴᱟᱸᱜᱟᱧ ᱠᱤᱨᱤᱧ ᱡᱚᱝᱟ᱾ ᱪᱟᱞᱟᱜ ᱢᱮ ᱫᱩ᱾ ᱦᱳᱭ, ᱦᱚᱯᱚᱱ᱾ ᱛᱮᱦᱮᱧ ᱠᱷᱚᱱ ᱤᱧᱟᱹᱜ ᱚᱲᱟᱜ ᱰᱷᱤᱯᱟᱹ ᱜᱮ ᱟᱞᱚᱢ ᱞᱮᱵᱮᱫᱟᱹᱧ ᱢᱮ᱾ ᱦᱳᱭ ᱛᱚᱵᱮ᱾ ᱟᱢ ᱫᱚ ᱦᱚᱯᱚᱱ ᱟᱭᱳ ᱫᱚ ᱫᱮᱵᱤ ᱫᱩᱨᱜᱟᱹ ᱵᱟ? ᱫᱮᱵᱤ ᱫᱩᱨᱜᱟᱹ ᱠᱟᱹᱱᱟᱹᱧ, ᱡᱟᱦᱟᱸᱭ ᱪᱟᱞᱟᱜ ᱢᱮ ᱫᱩ᱾ ᱦᱳᱭ, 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 ᱦᱚᱯᱚᱱ ᱟᱭᱳ᱾ ᱦᱳᱭ ᱛᱚᱵᱮ᱾ ᱵᱷᱟᱹᱵᱤ ᱠᱟᱹᱫᱤᱧᱟ, ᱦᱮᱸ? ᱦᱮᱡ ᱮᱱᱟᱭ ᱢᱟ, ᱜᱚᱜ ᱤᱫᱤᱧ ᱠᱟᱱ᱾ ᱦᱟᱸᱰᱮ ᱠᱩᱴᱟᱹᱢᱤᱧᱟ᱾ ᱴᱷᱚᱵᱮ ᱞᱚᱜᱚᱱ᱾